ᱛᱚ ᱦᱮᱞᱳ ᱜᱟᱛᱮ ᱠᱚ, ᱯᱩᱭᱞᱩ ᱨᱮ ᱥᱟᱱᱟᱢ ᱠᱚᱜᱮ ᱡᱚᱦᱟᱨ᱾ ᱜᱟᱛᱮ ᱠᱚ, ᱤᱧ ᱱᱟᱜ ᱛᱟᱵᱚᱱ ᱱᱤᱛᱚᱜ ᱤᱧ ᱨᱮᱰᱤ ᱟᱠᱟᱱᱟ ᱥᱮᱱᱚᱜ ᱞᱟᱹᱜᱤᱫ ᱨᱟᱭᱨᱚᱝᱯᱩᱨ ᱥᱟᱨᱠᱟᱥ ᱧᱮᱞ᱾ ᱛᱚ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ, ᱨᱟᱭᱨᱚᱝᱯᱩᱨ ᱥᱟᱨᱠᱟᱥ ᱴᱟᱺᱰᱤ ᱨᱮᱵᱚᱱ ᱧᱟᱯᱟᱢᱟ᱾ ᱚᱠᱟ ᱞᱮᱠᱟ ᱥᱟᱨᱠᱟᱥ ᱱᱤᱭᱟᱹ ᱥᱟᱞ ᱦᱮᱡ ᱟᱠᱟᱱᱟ, ᱚᱡᱚᱱᱛᱟ ᱥᱟᱨᱠᱟᱥ ᱠᱚ ᱞᱟᱹᱭᱟ, ᱢᱟᱨᱟᱝ ᱥᱟᱨᱠᱟᱥ᱾ ᱛᱚ ᱧᱟᱯᱟᱢ ᱦᱩᱭᱩᱜᱼᱟ ᱥᱟᱨᱠᱟᱥ ᱴᱟᱺᱰᱤ᱾ ᱢᱤᱫ ᱫᱷᱟᱣ ᱵᱟᱹᱧ ᱢᱮᱥᱟ ᱟᱠᱟᱱ᱾ ᱯᱷᱤᱞᱢ ᱫᱩᱞᱟᱹᱲᱤᱭᱟᱹ, ᱯᱷᱤᱞᱢ ᱧᱮᱧᱮᱞ ᱵᱚᱭᱦᱟ ᱠᱚ ᱦᱤᱡᱩᱜ ᱯᱮ ᱛᱟᱵᱚᱱ᱾ ᱱᱚᱜᱼᱚᱭ ᱱᱟᱦᱟᱜ ᱞᱟᱜᱟᱜ ᱠᱟᱱᱟ ᱜᱟᱯᱟ ᱠᱷᱚᱱᱟᱜ ᱯᱷᱩᱨᱜᱟᱹᱞ᱾ ᱪᱮᱫ ᱞᱮᱠᱟ ᱢᱮᱱᱟᱜᱼᱟ ᱵᱚᱱ ᱧᱮᱞᱟ ᱜᱟᱯᱟ ᱯᱷᱩᱨᱜᱟᱹᱞ᱾ ᱧᱮᱞ ᱢᱮ, ᱟᱹᱰᱤ ᱥᱮᱬᱟ ᱦᱚᱲ ᱠᱟᱱᱟᱢ ᱛᱚ, ᱫᱷᱚᱨᱟᱜ ᱜᱮᱭᱟᱢ᱾ ᱛᱮᱦᱮᱧ ᱫᱚ ᱥᱟᱨᱠᱟᱥ ᱫᱚ ᱵᱟᱝ ᱦᱩᱭᱩᱜ ᱠᱟᱱᱟ, ᱠᱷᱟᱹᱞᱤ ᱜᱮ ᱯᱷᱟᱥᱴ ᱜᱮ ᱱᱚᱝᱠᱟ ᱜᱮᱞᱤᱧ ᱦᱮᱡ ᱞᱮᱱᱟ᱾ ᱯᱷᱤᱞᱢ ᱧᱮᱞ ᱱᱟᱦᱟᱜ ᱜᱟᱯᱟ ᱠᱷᱚᱱ ᱦᱤᱡᱩᱜ ᱯᱮ ᱛᱟᱵᱚᱱ᱾ ᱜᱟᱯᱟ ᱠᱷᱚᱱ ᱱᱤᱦᱟᱹᱛᱤ ᱥᱮᱴᱮᱨᱚᱜ ᱫᱚᱨᱠᱟᱨ᱾ ᱟᱨ ᱢᱟᱹᱞᱤᱠ ᱛᱟᱞᱮ ᱢᱮᱱᱟᱭᱟ, ᱟᱞᱚ ᱯᱮ ᱪᱤᱱᱛᱟᱹᱭᱟ, ᱡᱟᱦᱟᱸ ᱛᱤᱱᱟᱹᱜ ᱴᱤᱠᱤᱴ ᱫᱚᱨ ᱯᱟᱲᱟᱜᱼᱟ, ᱱᱚᱛᱮ ᱠᱚᱱᱴᱟᱠᱴ᱾ ᱜᱟᱯᱟ ᱦᱤᱡᱩᱜ ᱯᱮ ᱛᱟᱵᱚᱱ, ᱧᱮᱞᱟᱵᱚᱱ ᱯᱷᱤᱞᱢ ᱢᱤᱫ ᱫᱷᱟᱣ ᱛᱮ, 3ᱴᱟ ᱥᱳ᱾ 3ᱴᱟ ᱨᱮᱵᱚᱱ ᱧᱮᱞᱟ ᱡᱟᱛ ᱯᱷᱤᱞᱢ, ᱟᱨ 7ᱴᱟ ᱠᱷᱚᱱ ᱱᱟᱦᱟᱜ ᱤᱭᱟᱹ ᱦᱩᱭᱩᱜᱼᱟ, ᱥᱟᱨᱠᱟᱥ᱾ ᱮᱠᱷᱮᱱ ᱠᱷᱟᱹᱞᱤ ᱠᱷᱟᱹᱞᱤ ᱜᱮᱭᱟ, ᱜᱟᱯᱟ ᱠᱷᱚᱱ ᱠᱚ ᱥᱴᱟᱨᱴ ᱟᱠᱚ ᱞᱟᱹᱭᱮᱫᱼᱟ᱾ ᱯᱩᱨᱟᱹ ᱜᱚᱰᱟ ᱞᱟᱭᱤᱴ ᱯᱷᱟᱭᱤᱴ ᱩᱱᱟᱹᱜ ᱡᱳᱨ ᱮᱱᱠᱷᱟᱱ ᱡᱷᱟᱠ ᱡᱷᱟᱠ ᱱᱟᱦᱟᱜ ᱧᱮᱞᱚᱜᱼᱟ ᱱᱚᱣᱟ ᱤᱭᱟᱹ ᱦᱚᱨ ᱨᱮ᱾ ᱵᱚᱭᱦᱟ, ᱧᱮᱞᱮᱫ ᱯᱮ, ᱚᱞ ᱟᱠᱟᱱᱟ ᱣᱟᱨᱞᱰ ᱯᱷᱮᱢᱟᱥ ᱨᱟᱭᱨᱚᱝᱯᱩᱨ ᱨᱚᱛᱷᱚ ᱡᱟᱛᱨᱟ᱾ ᱜᱟᱯᱟ ᱱᱟᱜ ᱜᱷᱟᱢᱟᱜᱷᱩᱨ ᱦᱩᱭᱩᱜᱼᱟ ᱱᱚᱰᱮ᱾ ᱪᱮᱫ ᱠᱚᱪᱚᱝ ᱦᱟᱱᱟ ᱦᱟᱱᱛᱮ ᱨᱮ ᱢᱟ ᱰᱷᱤᱞᱣᱟᱹᱝ ᱢᱮᱱᱟᱜᱼᱟ᱾ ᱟᱨ ᱱᱚᱣᱟ ᱪᱮᱫ ᱦᱚᱞ ᱠᱟᱱᱟ, ᱟᱹᱰᱤ ᱢᱟᱨᱟᱝ ᱦᱚᱞ ᱠᱚ ᱵᱮᱱᱟᱣ ᱠᱟᱜᱼᱟ, ᱵᱟᱠᱚ ᱵᱟᱰᱟᱭᱟ᱾ ᱞᱚᱥᱚᱫ ᱠᱷᱟᱹᱛᱤᱨ᱾ ᱡᱳᱨᱫᱟᱨ ᱨᱮᱰᱤ ᱨᱮ ᱢᱮᱱᱟᱜ ᱠᱚᱣᱟ᱾ ᱧᱤᱫᱟᱹ ᱵᱷᱤᱛᱟᱹᱨ ᱛᱮ ᱠᱚᱢ ᱫᱟᱜ ᱠᱷᱟᱹᱛᱤᱨ ᱛᱮ ᱵᱟᱠᱚ ᱨᱮᱰᱤ ᱟᱠᱟᱫ, ᱡᱟᱧ ᱵᱩᱡᱷᱟᱹᱣᱮᱫᱼᱟ᱾ ᱢᱤᱫ ᱫᱷᱟᱣ ᱫᱟᱜ ᱠᱷᱟᱱ ᱫᱚ ᱟᱨ ᱚᱠᱟᱨᱮᱢ ᱨᱮᱰᱤ ᱫᱟᱲᱮᱭᱟᱜᱼᱟ, ᱥᱮ ᱪᱤᱠᱟ ᱫᱟᱲᱮᱭᱟᱜᱼᱟ? ᱛᱤᱥ ᱠᱚ ᱨᱮᱰᱤᱭᱟ ᱱᱩᱠᱩ ᱫᱚ? ᱜᱟᱯᱟ ᱩᱱᱟᱹᱜ ᱢᱟᱨᱟᱝ ᱤᱭᱟᱹ ᱦᱩᱭᱩᱜ ᱠᱟᱱᱟ ᱯᱨᱳᱜᱨᱟᱢ, ᱵᱟᱝ? ᱠᱤᱱᱛᱩ ᱟᱹᱰᱤ ᱜᱟᱱ ᱱᱮᱥ ᱢᱟ ᱞᱚᱥᱚᱫ ᱱᱟ ᱛᱟᱹᱵᱤᱱ ᱵᱚᱭᱦᱟ᱾ ᱡᱚᱛᱚ ᱮᱢ ᱪᱤᱠᱟᱹᱭᱟ? ᱱᱚᱣᱟ ᱚᱱᱟ ᱡᱟᱦᱟᱡᱽ ᱨᱮ ᱞᱟᱝ ᱫᱮᱡᱚᱜᱼᱟ ᱜᱟᱯᱟ ᱫᱚ᱾ ᱚᱱᱟ ᱨᱮ᱾ ᱢᱟᱱᱮ ᱱᱚᱣᱟ ᱵᱟᱞᱟ ᱨᱮᱱᱟᱜ ᱱᱚᱣᱟ ᱥᱟᱭᱤᱰ ᱨᱮ ᱟᱨ ᱦᱳᱴᱮᱞ ᱫᱚ ᱦᱳᱴᱮᱞ ᱥᱟᱭᱤᱰ ᱨᱮ᱾ ᱛᱟᱞᱟᱨᱮ ᱮᱴᱟᱜ ᱮᱱᱴᱨᱤ ᱵᱟᱝᱟ᱾ ᱱᱚᱣᱟ ᱨᱮ ᱛᱤᱥᱤᱧ ᱫᱮᱡᱚᱜᱼᱟ? ᱤᱧ ᱫᱚ ᱵᱟᱹᱧ ᱫᱮᱡ ᱫᱟᱲᱮᱭᱟᱜᱼᱟ ᱱᱚᱣᱟ ᱨᱮᱢᱟ᱾ ᱱᱚᱣᱟ ᱨᱮᱫᱚ ᱵᱟᱹᱧ ᱫᱮᱡᱚᱜ ᱜᱮᱭᱟ, ᱡᱟᱦᱟᱸ ᱛᱤᱱᱟᱹᱜ ᱡᱟᱦᱟᱸ ᱞᱮᱠᱟ ᱨᱮᱦᱚᱸ ᱜᱮ᱾ ᱡᱟᱦᱟᱸ ᱛᱤᱱᱟᱹᱜ ᱯᱩᱭᱥᱟᱹ ᱠᱚ ᱤᱢᱟᱹᱧ ᱨᱮᱦᱚᱸ ᱜᱮ ᱵᱟᱹᱧ ᱫᱮᱡᱚᱜᱼᱟ ᱱᱚᱣᱟ ᱨᱮᱫᱚ᱾ ᱥᱮᱨᱢᱟ ᱪᱮᱛᱟᱱᱮᱢ ᱨᱟᱠᱟᱵ ᱞᱮᱠᱟᱢ ᱵᱩᱡᱷᱟᱹᱣᱟ, ᱚᱸᱰᱮᱢ ᱫᱮᱡ ᱟᱠᱟᱱ ᱦᱚᱲ ᱰᱷᱤᱞᱣᱟᱹᱝ ᱨᱮ ᱵᱟᱡᱟᱭ᱾ ᱥᱚᱨᱚᱜᱽ ᱥᱮᱨᱢᱟ᱾ ᱡᱚᱵ, ᱡᱚᱵ᱾ ᱡᱚᱵ, ᱡᱚᱵ᱾ ᱵᱟᱠᱷᱟᱱ ᱫᱟᱜᱟᱭ ᱪᱤᱠᱟᱹᱭᱟ, ᱟᱫᱚ ᱠᱟᱹᱴᱤᱜᱼᱟ, ᱧᱤᱫᱟᱹ ᱠᱚ ᱵᱟᱪᱮ ᱠᱚᱢ ᱦᱚᱭᱨᱟᱱᱟ᱾ ᱧᱤᱫᱟᱹ ᱜᱮ ᱢᱟᱨᱠᱮᱴᱤᱝ ᱢᱟ ᱡᱟᱹᱥᱛᱤ ᱦᱩᱭᱩᱜᱼᱟ ᱪᱮ᱾ ᱢᱚᱴᱟ ᱢᱚᱴᱟ ᱛᱮᱠᱚ ᱯᱷᱟᱭ ᱤᱭᱟᱹᱭᱮᱫᱼᱟ᱾ ᱵᱮᱵᱚᱥᱛᱷᱟ ᱱᱤᱭᱟᱹ ᱫᱚ ᱫᱚᱨᱠᱟᱨ ᱜᱮ ᱵᱟᱪᱮ᱾ ᱵᱟᱡᱟᱨ ᱥᱤᱴᱤ ᱨᱮ ᱵᱟᱡᱟᱨ ᱱᱚᱜᱼᱚ ᱱᱚᱝᱠᱟ ᱯᱩᱨᱟᱹ ᱛᱟᱜᱽᱲᱟ᱾ ᱱᱚᱜᱼᱚ ᱱᱟ ᱥᱟᱢᱟᱱ ᱫᱚᱠᱟᱱ ᱱᱟᱣᱟ ᱜᱮᱞᱤᱧ ᱵᱚᱞᱚ ᱠᱟᱱᱟ, ᱥᱟᱢᱟᱱ ᱜᱮ ᱴᱷᱤᱠᱟᱹ ᱜᱮ ᱵᱟᱹᱞᱤᱧ ᱴᱷᱤᱠᱟᱹ᱾ ᱟᱫᱚ ᱚᱱᱟ ᱡᱚᱱᱰᱨᱟ ᱜᱮᱞᱤᱧ ᱴᱷᱤᱠᱟᱹᱭᱮᱫᱼᱟ᱾ ᱱᱚᱣᱟ ᱠᱷᱚᱫᱟ ᱠᱚᱛᱮ ᱪᱮᱫ ᱠᱚ ᱢᱮᱱᱟᱜᱼᱟ, ᱴᱷᱤᱠᱟᱹ ᱵᱟᱢ ᱴᱷᱤᱠᱟᱹ, ᱠᱷᱚᱫᱮ ᱞᱮᱠᱟᱢ ᱧᱮᱞᱟ᱾ ᱱᱚᱝᱠᱟᱱ ᱡᱟᱭᱜᱟ ᱞᱤᱧ ᱵᱚᱞᱚ ᱟᱠᱟᱱ ᱫᱚ, ᱤᱝᱞᱤᱥ ᱠᱚᱛᱮ ᱡᱚᱛᱚ ᱤᱝᱞᱤᱥ ᱵᱟᱞᱟ ᱜᱮ ᱫᱚ ᱵᱷᱟᱹᱭ, ᱟᱨ ᱚᱱᱟ ᱨᱮᱢᱟ ᱤᱝᱞᱤᱥ ᱫᱚ ᱴᱷᱤᱠᱟᱹ ᱵᱟᱵᱚ ᱴᱷᱤᱠᱟᱹᱭᱟ᱾ ᱪᱮᱫ ᱠᱚ ᱛᱟᱨ ᱠᱚ ᱜᱩᱸᱰᱟᱹ ᱟᱠᱟᱫ ᱵᱟᱝ, ᱢᱩᱥᱠᱤᱞ ᱜᱮᱢ ᱵᱩᱡᱷᱟᱹᱣᱟ᱾ ᱛᱚᱵᱮ ᱦᱟᱱᱟ ᱱᱟᱣᱟ ᱠᱚ ᱧᱩᱛᱩᱢ ᱟᱠᱟᱫ ᱪᱚᱝ, ᱚᱠᱚᱭ ᱵᱟᱰᱟᱭᱟ᱾ ᱛᱟᱞᱟ ᱨᱮ ᱛᱟᱞᱟ ᱱᱚᱣᱟ ᱠᱚᱫᱚ ᱦᱮᱡ ᱚᱲᱟᱜ ᱪᱮᱫ ᱠᱟᱱᱟ? ᱡᱚᱡᱚ᱾ ᱡᱚᱡᱚ᱾ ᱛᱟᱞᱟ ᱨᱮ ᱛᱟᱞᱟ ᱱᱚᱣᱟ ᱫᱚᱠᱟᱱ ᱠᱚᱫᱚ ᱦᱮᱡ ᱵᱟᱲᱟ ᱫᱚᱨᱠᱟᱨ, ᱟᱯᱰᱮᱴ ᱛᱟᱦᱮᱱ ᱫᱚᱨᱠᱟᱨ, ᱵᱟᱠᱷᱟᱱ ᱟᱹᱞᱤᱧ ᱞᱮᱠᱟ ᱯᱮ ᱴᱷᱚᱜᱞᱟᱹᱣ ᱩᱛᱟᱹᱨᱚᱜᱼᱟ᱾ ᱱᱚᱣᱟ ᱫᱚ ᱪᱮᱫ ᱠᱟᱱᱟ? ᱞᱟᱹᱭ ᱯᱮ ᱛᱟᱵᱚ, ᱚᱠᱚᱭ ᱠᱚᱯᱮ ᱴᱷᱤᱠᱟᱹᱭᱮᱫ ᱠᱟᱱᱟ ᱦᱟᱸᱜ? ᱟᱹᱰᱤ ᱠᱟᱹᱭᱫᱟᱹ ᱨᱮ ᱢᱮᱱᱟᱜ ᱞᱤᱧᱟ᱾ ᱱᱚᱣᱟ ᱪᱮᱫ ᱠᱟᱱᱟ ᱱᱚᱣᱟ ᱫᱚ? ᱦᱮᱸ? ᱪᱮᱫ ᱱᱚᱣᱟ ᱫᱚ? ᱱᱚᱣᱟ ᱫᱚ ᱠᱟᱱᱟ ᱱᱚᱰᱤᱭᱟᱹ ᱜᱩᱸᱰᱟᱹ᱾ ᱪᱮᱫ ᱞᱮᱠᱟ ᱱᱚᱣᱟ ᱜᱤᱫᱽᱨᱟᱹ ᱥᱩᱢᱩᱝ ᱠᱚ ᱡᱚᱢᱟ ᱯᱟᱞᱮ, ᱚᱱᱟ ᱯᱷᱳᱴᱳ ᱢᱮᱱᱟᱜ ᱫᱚ᱾ ᱜᱤᱫᱽᱨᱟᱹ ᱠᱚ ᱤᱭᱟᱹ ᱠᱚ, ᱨᱚᱠᱮᱴ ᱠᱨᱤᱥ ᱞᱮᱠᱟ ᱠᱚ ᱩᱰᱟᱹᱜᱼᱟ ᱜᱤᱫᱽᱨᱟᱹ᱾ ᱪᱷᱚᱵᱤ ᱨᱮ ᱡᱟᱦᱟᱱᱟᱜ ᱢᱮᱱᱟᱜᱼᱟ᱾ ᱱᱚᱰᱮ ᱫᱚ ᱢᱚᱥᱞᱟ ᱟᱭᱴᱮᱢ ᱠᱟᱱᱟ ᱱᱚᱣᱟ ᱫᱚ᱾ ᱪᱟ ᱢᱚᱥᱞᱟ, ᱚᱱᱰᱟ ᱢᱚᱥᱞᱟ, ᱚᱱᱟ ᱫᱚ ᱪᱮᱫ ᱢᱚᱥᱞᱟ ᱠᱟᱱᱟ? ᱯᱚᱱᱤᱨ ᱢᱚᱥᱞᱟ ᱥᱮ ᱪᱮᱫ ᱢᱚᱥᱞᱟ? ᱚᱱᱟ ᱫᱚ ᱪᱮᱫ ᱠᱚᱪᱚᱝ ᱢᱚᱥᱞᱟ ᱫᱚ ᱢᱚᱥᱞᱟ᱾ ᱩᱱᱟᱹᱜ ᱥᱟᱢᱟᱱ ᱢᱮᱱᱟᱜᱼᱟ, ᱡᱟᱦᱟᱸ ᱡᱟᱦᱟᱸ ᱩᱛᱩ ᱨᱮᱭᱟᱜ ᱧᱩᱛᱩᱢ ᱜᱮ ᱵᱟᱹᱧ ᱵᱟᱲᱟᱭᱟ᱾ ᱪᱮᱫ ᱠᱚ ᱱᱚᱜᱼᱚᱭ ᱢᱮᱱᱟᱜᱼᱟ, ᱤᱧ ᱫᱚ ᱱᱚᱝᱠᱟᱱᱟᱜ ᱫᱚ ᱡᱚᱢ ᱦᱚᱸ ᱵᱟᱹᱧ ᱡᱚᱢ ᱵᱟᱲᱟ ᱟᱠᱟᱫᱟ᱾ ᱥᱟᱢᱟᱱ ᱱᱟᱣᱟ ᱜᱤᱧ ᱦᱤᱡᱩᱜ ᱠᱟᱱᱟ ᱥᱮ ᱱᱟᱣᱟ ᱜᱤᱧ ᱧᱮᱞᱮᱫᱼᱟ, ᱡᱚᱛᱚ ᱱᱟᱣᱟ ᱜᱮ᱾ ᱱᱤᱛᱚᱜ ᱫᱷᱟᱹᱨᱤᱡ ᱛᱮ ᱱᱟᱜ ᱠᱤᱨᱤᱧ ᱦᱩᱭᱱᱟ ᱱᱚᱜᱼᱚᱭ ᱡᱚᱱᱚᱲᱟ, ᱜᱳᱞᱢᱚᱨᱤᱪ ᱟᱨ ᱱᱚᱜᱼᱚᱭ ᱴᱷᱚᱱᱰᱟ ᱠᱚ, ᱴᱷᱚᱱᱰᱟ ᱠᱟᱴᱟ ᱞᱟᱹᱜᱤᱫ ᱱᱚᱣᱟ ᱤᱫᱤ ᱦᱩᱭᱩᱜ ᱠᱟᱱᱟ, ᱢᱤᱨᱤᱱᱰᱟ ᱴᱟᱱᱟᱣ᱾